ᱜᱩᱸᱰᱩᱨᱤᱭᱟᱹ ᱜᱚᱯᱚᱡ ᱴᱟᱺᱰᱤ ᱨᱮ ᱢᱤᱫ ᱯᱷᱮᱰᱟ ᱥᱮᱨᱮᱧᱤᱧ ᱮᱢ ᱦᱚᱴᱚᱣᱟᱢ ᱠᱟᱱᱟ᱾ ᱟᱹᱵᱤᱱ ᱜᱮᱵᱤᱱ ᱛᱟᱦᱮᱸ ᱠᱟᱱᱟ ᱥᱩᱱᱟᱹᱨᱟᱢ ᱥᱚᱨᱮᱱ᱾ ᱪᱟᱞᱟᱜ ᱠᱟᱱᱟ ᱛᱟᱲᱟᱢ ᱛᱮ᱾ ᱚᱸᱰᱮ ᱠᱷᱚᱱᱟᱜ ᱢᱤᱱᱤᱢᱟᱢ ᱨᱟᱭᱨᱚᱝᱯᱩᱨ ᱵᱚᱥ ᱥᱴᱮᱱᱰ ᱠᱷᱚᱱᱟᱜ 5 ᱠᱤᱞᱳᱢᱤᱴᱟᱨ ᱦᱩᱭᱩᱜᱼᱟ᱾ ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱨᱚᱵᱤ ᱦᱟᱸᱥᱫᱟ ᱟᱨ ᱱᱩᱠᱩ ᱫᱚ ᱵᱟᱹᱵᱩ ᱜᱤᱫᱽᱨᱟᱹ᱾ ᱟᱨ ᱛᱮᱦᱮᱧ ᱟᱞᱮ ᱢᱮᱱᱟᱜ ᱞᱮᱭᱟ ᱨᱟᱭᱨᱚᱝᱯᱩᱨ ᱨᱮ᱾ ᱡᱟᱦᱟᱱᱟᱜ ᱛᱮᱦᱮᱧ ᱢᱟ ᱵᱟᱲᱟᱭ ᱜᱮᱭᱟᱵᱚ, 6 ᱯᱷᱮᱵᱽᱨᱩᱣᱟᱨᱤ, ᱡᱟᱦᱟᱱᱟᱜ ᱥᱚᱦᱤᱫ ᱠᱚ, ᱟᱵᱚ ᱱᱟᱦᱟᱜ ᱡᱟᱦᱟᱸ ᱠᱚ ᱥᱚᱦᱤᱫ ᱟᱠᱟᱱ ᱛᱟᱵᱚᱱᱟ ᱜᱩᱸᱰᱩᱨᱤᱭᱟᱹ ᱨᱮ, ᱩᱱᱠᱩᱣᱟᱜ ᱛᱮᱦᱮᱧ ᱛᱟᱵᱚᱱ ᱯᱟᱞᱚᱱᱮᱜᱼᱟ ᱱᱟᱦᱟᱜ ᱥᱚᱦᱤᱫ ᱫᱤᱵᱚᱥ, ᱚᱸᱰᱮ ᱞᱮ ᱦᱮᱡ ᱟᱠᱟᱱᱟ᱾ ᱟᱫᱚ ᱟᱞᱮ ᱢᱟᱠᱚ ᱟᱹᱜᱩ ᱠᱮᱫ ᱞᱮᱭᱟ ᱦᱟᱱᱟ ᱨᱟᱭᱨᱚᱝᱯᱩᱨ ᱚᱱᱟ ᱟᱥᱮᱠᱟ ᱚᱯᱷᱤᱥ ᱢᱟᱲᱟᱝ᱾ ᱟᱫᱚ ᱡᱟᱦᱟᱸ ᱡᱟᱭᱜᱟ ᱧᱮᱞ ᱥᱟᱱᱟ ᱞᱮᱫ ᱞᱮᱭᱟ ᱟᱨ ᱵᱟᱲᱟᱭ ᱥᱟᱱᱟ ᱞᱮᱫ ᱞᱮᱭᱟ, ᱚᱸᱰᱮ ᱵᱟᱠᱚ ᱤᱫᱤ ᱞᱮᱫ ᱞᱮᱭᱟ᱾ ᱟᱫᱚ ᱚᱸᱰᱮ ᱜᱮ ᱟᱞᱮ ᱱᱤᱛᱚᱜ ᱞᱮ ᱪᱟᱞᱟᱜ ᱠᱟᱱᱟ ᱛᱟᱲᱟᱢ ᱛᱮ᱾ ᱚᱸᱰᱮ ᱠᱷᱚᱱᱟᱜ ᱢᱤᱱᱤᱢᱟᱢ ᱨᱟᱭᱨᱚᱝᱯᱩᱨ ᱵᱚᱥ ᱥᱴᱮᱱᱰ ᱠᱷᱚᱱᱟᱜ 5 ᱠᱤᱞᱳᱢᱤᱴᱟᱨ ᱦᱩᱭᱩᱜᱼᱟ᱾ ᱱᱤᱛᱚᱜ ᱞᱮ ᱛᱟᱲᱟᱢ ᱟᱠᱟᱱᱟ ᱢᱤᱱᱤᱢᱟᱢ 5 ᱠᱤᱞᱳᱢᱤᱴᱟᱨ᱾ ᱚᱸᱰᱮ ᱞᱮ ᱢᱮᱯ ᱞᱮ ᱧᱮᱞ ᱠᱮᱜᱼᱟ, ᱜᱷᱚᱱᱴᱮ ᱱᱟᱜ ᱞᱟᱜᱟᱣ ᱞᱮᱭᱟ᱾ ᱟᱫᱚ ᱜᱷᱚᱱᱴᱮ ᱞᱮ ᱛᱟᱲᱟᱢᱟ, ᱪᱮᱫ ᱦᱚᱸ ᱵᱟᱝ ᱠᱟᱱᱟ᱾ ᱟᱞᱮ ᱧᱮᱞ ᱥᱟᱱᱟ ᱠᱮᱫ ᱞᱮ ᱡᱟᱦᱟᱸ ᱨᱮᱠᱚ ᱥᱚᱦᱤᱫ ᱟᱠᱟᱱ ᱛᱟᱵᱚᱱᱟ ᱟᱵᱚᱨᱮᱱ ᱵᱤᱨ ᱠᱚ ᱛᱟᱵᱚᱱ, ᱚᱸᱰᱮ ᱜᱮᱞᱮ ᱪᱟᱞᱟᱜ ᱠᱟᱱᱟ ᱱᱤᱛᱚᱜ ᱫᱚ ᱱᱟᱜ ᱟᱞᱮ᱾ ᱟᱨ ᱱᱚᱣᱟ ᱦᱚᱨ ᱠᱟᱹᱡ ᱥᱚᱨᱴᱠᱟᱴ ᱧᱚᱜ ᱜᱮᱭᱟ, ᱟᱨ ᱛᱟᱲᱟᱢ ᱧᱚᱜ ᱠᱟᱱᱟ᱾ ᱟᱹᱛᱩ ᱠᱚᱞᱮ ᱧᱟᱢ ᱤᱫᱤᱭᱮᱜᱼᱟ ᱟᱨ ᱟᱹᱰᱤ ᱜᱩᱲᱤ ᱜᱩᱲᱤ ᱛᱮᱞᱮ ᱛᱟᱲᱟᱢ ᱟᱠᱟᱫᱼᱟ ᱥᱮ, ᱟᱫᱚ ᱱᱟᱣᱟ ᱜᱮᱞᱮ ᱦᱤᱡᱩᱜ ᱠᱟᱱᱟ ᱥᱮ, ᱟᱫᱚ ᱧᱮᱞ ᱦᱚᱸ ᱵᱟᱞᱮ ᱧᱮᱞ ᱟᱠᱟᱫᱼᱟ᱾ ᱟᱸᱡᱚᱢ ᱵᱟᱲᱟ ᱟᱠᱟᱫ ᱞᱮ, ᱧᱮᱞ ᱫᱚ ᱵᱟᱞᱮ ᱧᱮᱞ ᱟᱠᱟᱫᱼᱟ᱾ ᱟᱨ ᱢᱚᱱᱮ ᱟᱠᱟᱫ ᱞᱮ ᱛᱟᱲᱟᱢ ᱜᱮᱭᱟᱞᱮ, ᱟᱨ ᱞᱮ ᱧᱮᱞ ᱟᱹᱜᱩᱭ ᱦᱮᱡ ᱠᱟᱱᱟ, ᱢᱟᱱᱮ ᱞᱮ ᱨᱟᱭᱨᱚᱝᱯᱩᱨ ᱦᱮᱡ ᱠᱟᱱᱟ, ᱢᱟᱱᱮ ᱧᱮᱞ ᱟᱹᱜᱩᱭᱟᱞᱮ᱾ ᱵᱟᱝ? ᱦᱚᱸ᱾ ᱟᱞᱮ ᱠᱚ ᱡᱩᱫᱤ ᱠᱚ ᱵᱟᱹᱜᱤᱭᱟᱞᱮ ᱨᱮᱦᱚᱸ, ᱵᱚᱥ ᱵᱷᱟᱲᱟ ᱠᱟᱛᱮ ᱞᱮ ᱪᱟᱞᱟᱜᱼᱟ᱾ ᱵᱟᱝ? ᱮᱱᱛᱮ ᱨᱮᱦᱚᱸ ᱚᱱᱟ ᱡᱟᱭᱜᱟ ᱞᱮ ᱧᱮᱞ ᱟᱹᱜᱩᱭ ᱜᱮᱭᱟ᱾ ᱱᱤᱛᱚᱜ ᱢᱟ ᱠᱷᱟᱹᱞᱤ ᱵᱤᱨ ᱜᱮᱞᱮ ᱧᱟᱢᱮᱫ᱾ ᱥᱮᱴᱮᱨ ᱠᱮᱜᱼᱟ ᱞᱮ ᱟᱨ 1 ᱠᱤᱞᱳᱢᱤᱴᱟᱨ ᱢᱮᱱᱟᱜᱼᱟ᱾ ᱟᱨ ᱱᱚᱛᱮ ᱟᱞᱮ ᱡᱟᱦᱟᱸ ᱞᱮ, ᱢᱟᱱᱮ ᱡᱟᱦᱟᱸ ᱦᱚᱨ ᱛᱮᱞᱮ ᱛᱟᱲᱟᱢ ᱟᱠᱟᱫ, ᱢᱟᱱᱮ ᱢᱟᱭᱤᱠ ᱠᱚ ᱟᱸᱡᱚᱢᱚᱜ ᱠᱟᱱᱟ᱾ ᱟᱨ ᱵᱤᱨ ᱥᱟᱭᱤᱰ ᱥᱮᱫ ᱨᱮ ᱯᱟᱞᱮ ᱚᱱᱟ ᱜᱩᱸᱰᱩᱨᱤᱭᱟᱹ ᱯᱷᱤᱞᱰ ᱫᱚ᱾ ᱟᱨ ᱚᱸᱰᱮ ᱜᱮᱞᱮ ᱥᱮᱴᱮᱨᱚᱜ ᱠᱟᱱᱟ ᱱᱟᱦᱟᱜ᱾ ᱟᱨ ᱩᱱᱠᱩ ᱫᱚ ᱦᱟᱸᱰᱮ ᱞᱮ ᱵᱟᱹᱜᱤ ᱟᱠᱟᱫ ᱠᱚᱣᱟ᱾ ᱟᱨ ᱟᱛᱨᱟ ᱨᱮ ᱫᱟᱜ ᱠᱟᱹᱡ ᱛᱮᱛᱟᱝ ᱧᱚᱜ ᱠᱮᱫ ᱞᱮ, ᱧᱩ ᱧᱚᱜ ᱠᱮᱫ ᱞᱮ, ᱟᱫᱚᱞᱮ ᱟᱨᱦᱚᱸ ᱞᱮ ᱛᱟᱲᱟᱢ ᱠᱮᱜᱼᱟ᱾ ᱱᱤᱛᱚᱜ ᱚᱱᱟ ᱡᱟᱭᱜᱟ ᱨᱮᱞᱮ ᱥᱮᱴᱮᱨ ᱟᱠᱟᱱᱟ ᱱᱟᱦᱟᱜ᱾ ᱦᱟᱱᱮ ᱧᱮᱞᱚᱜ ᱠᱟᱱᱟ, ᱱᱟᱥᱮ ᱱᱟᱥᱮ ᱧᱮᱞᱚᱜ ᱠᱟᱱᱟ ᱦᱟᱱᱮ᱾ ᱟᱫᱚ ᱦᱚᱨ ᱢᱟ ᱟᱫ ᱟᱫ ᱛᱮᱞᱮ ᱦᱮᱡ ᱮᱱᱟ᱾ ᱟᱫᱚ ᱢᱤᱫᱴᱤᱡ ᱟᱭᱳ ᱞᱮ ᱧᱟᱢ ᱠᱮᱫᱮᱭᱟ᱾ ᱟᱭᱳ ᱧᱟᱢ ᱠᱟᱛᱮ ᱞᱮ ᱠᱩᱞᱤ ᱵᱟᱲᱟ ᱠᱮᱫᱮᱭᱟ, ᱦᱚᱨ ᱠᱚ ᱫᱮᱠᱷᱟᱣᱟᱫ ᱞᱮᱭᱟ᱾ ᱟᱫᱚ ᱩᱱᱤ ᱞᱮ ᱠᱩᱞᱤᱭᱮ ᱠᱟᱱᱟ, ᱪᱮᱫ ᱪᱤᱠᱟᱹ ᱱᱚᱣᱟ ᱞᱟᱹᱲᱦᱟᱹᱭ ᱫᱚ ᱦᱩᱭ ᱞᱮᱱᱟ? ᱟᱫᱚ ᱞᱟᱹᱭᱟᱫ ᱞᱮᱭᱟ, ᱟᱨ ᱟᱞᱮ ᱡᱟᱦᱟᱸ ᱞᱮ ᱵᱟᱲᱟᱭ ᱛᱟᱦᱮᱸᱫ, ᱡᱟᱦᱟᱸᱧ ᱵᱟᱲᱟᱭ ᱛᱟᱦᱮᱸᱫ, ᱟᱨ ᱟᱡ ᱡᱟᱦᱟᱸᱭ ᱞᱟᱹᱭ ᱠᱮᱜᱼᱟ ᱯᱩᱨᱟᱹ ᱥᱮᱢ ᱴᱩ ᱥᱮᱢ᱾ ᱟᱫᱚᱧ ᱠᱩᱞᱤᱭᱮ ᱠᱟᱱᱟ ᱢᱤᱫᱴᱤᱡ ᱠᱟᱛᱷᱟ, ᱟᱫᱚᱧ ᱠᱩᱞᱤᱭᱮ ᱠᱟᱱᱟ, ᱟᱯᱮ ᱟᱹᱛᱩ ᱠᱚᱨᱮᱱ ᱠᱚ ᱢᱮᱥᱟ ᱞᱮᱱᱟ ᱥᱮ ᱵᱟᱝ? ᱟᱠᱚ ᱟᱹᱛᱩ ᱫᱚ ᱦᱩᱭᱩᱜ ᱠᱟᱱᱟ ᱠᱷᱚᱲᱚᱢ ᱵᱮᱲᱟ᱾ ᱞᱟᱹᱭ ᱦᱚᱸ ᱢᱮᱥᱟ ᱞᱮᱱᱟ ᱠᱚ ᱟᱞᱮ ᱟᱹᱛᱩ ᱠᱚᱨᱮᱱ ᱦᱚᱸ᱾ ᱟᱨ ᱛᱚ ᱴᱷᱤᱠᱟᱹᱭ ᱯᱮ, ᱱᱚᱜᱼᱚ ᱱᱟ ᱡᱟᱭᱜᱟ ᱨᱮ, ᱜᱩᱸᱰᱩᱨᱤᱭᱟᱹ ᱟᱹᱛᱩ ᱡᱟᱭᱜᱟ ᱨᱮ ᱛᱚ ᱛᱤᱱᱟᱹᱜ ᱦᱚᱲ ᱠᱚ ᱡᱟᱣᱨᱟ ᱞᱮᱱᱟ᱾ ᱞᱟᱹᱭᱟ ᱠᱚ ᱜᱚᱡ ᱦᱚᱪᱚ ᱞᱮᱱᱟ ᱠᱚ, ᱢᱟᱭᱟᱢ ᱜᱮ, ᱢᱟᱭᱟᱢ ᱛᱮ ᱜᱟᱰᱟ ᱵᱮᱱᱟᱣ ᱩᱛᱟᱹᱨ ᱮᱱᱟ, ᱵᱟ? ᱦᱳᱭ᱾ ᱚᱱᱟ ᱧᱮᱞ ᱜᱮ ᱛᱮᱦᱮᱧ ᱟᱞᱮ ᱨᱟᱭᱨᱚᱝᱯᱩᱨ ᱠᱷᱚᱱᱟᱜ ᱱᱚᱣᱟ ᱟᱵᱚ ᱜᱩᱸᱰᱩᱨᱤ ᱟᱹᱛᱩ ᱛᱮ 5 ᱠᱤᱞᱳᱢᱤᱴᱟᱨ ᱦᱩᱭᱩᱜᱼᱟ, ᱡᱟᱹᱥᱛᱤ ᱵᱟᱝ, 1 ᱜᱷᱚᱱᱴᱟ ᱞᱟᱜᱟᱜ ᱟᱞᱮ᱾ ᱚᱱᱟ ᱜᱮᱞᱮ ᱪᱟᱞᱟᱜ ᱠᱟᱱᱟ, ᱜᱟᱰᱟ ᱯᱟᱨᱚᱢ ᱦᱩᱭ ᱟᱞᱮ᱾ ᱟᱫᱚ ᱟᱞᱮ ᱢᱮᱯ ᱛᱮᱞᱮ ᱧᱮᱞ ᱠᱮᱜᱼᱟ ᱥᱮ ᱦᱚᱨ, ᱟᱫᱚ ᱞᱮ ᱛᱟᱲᱟᱢ ᱠᱟᱫᱟ, ᱢᱮᱯ ᱦᱚᱨ ᱛᱮᱞᱮ ᱦᱮᱡ ᱮᱱᱟ, ᱟᱫᱚ ᱠᱟᱹᱡ ᱜᱟᱰᱟ ᱞᱮ ᱧᱟᱢ ᱠᱮᱜᱼᱟ᱾ ᱟᱫᱚ ᱯᱟᱨᱚᱢᱚᱜᱼᱟ ᱵᱚ ᱚᱸᱰᱮ ᱫᱚ ᱱᱟᱦᱟᱜ ᱜᱟᱰᱟ ᱫᱚ᱾ ᱱᱚᱣᱟ ᱡᱟᱭᱜᱟ ᱥᱮᱴᱮᱨ ᱦᱩᱭ ᱠᱟᱛᱮ ᱢᱟᱱᱮ ᱦᱚᱲᱢᱚ ᱠᱚ ᱚᱠᱟ ᱞᱮᱠᱟ ᱪᱚ ᱵᱩᱡᱷᱟᱹᱜ ᱠᱟᱱᱟ ᱥᱮ, ᱢᱟᱱᱮ ᱟᱹᱭᱩᱵ ᱥᱚᱢᱚᱭ, ᱟᱹᱭᱩᱵ ᱵᱮᱲᱟ ᱡᱩᱫᱤᱢ ᱯᱟᱨᱚᱢᱚᱜᱼᱟ ᱢᱤᱫᱴᱤᱡ ᱢᱟᱱᱮ ᱫᱟᱨᱮ ᱵᱩᱴᱟᱹ ᱨᱮ, ᱢᱟᱱᱮ ᱢᱟᱨᱟᱝ ᱧᱚᱜ ᱫᱟᱨᱮ, ᱪᱮᱫ ᱞᱮᱠᱟ ᱨᱩᱢᱩᱧ ᱧᱚᱜ ᱮᱢ ᱵᱩᱡᱷᱟᱹᱣ ᱮᱫᱟ, ᱚᱱᱠᱟ ᱜᱮ ᱵᱩᱡᱷᱟᱹᱜ ᱠᱟᱱᱟ᱾ ᱥᱟᱹᱨᱤ ᱥᱟᱹᱨᱤ ᱜᱮ, ᱮᱲᱮ ᱠᱟᱛᱷᱟ ᱫᱚ ᱵᱟᱹᱧ ᱞᱟᱹᱭᱮᱜᱼᱟ᱾ ᱢᱟᱱᱮ ᱱᱚᱣᱟ ᱟᱡᱟᱜ ᱢᱟᱱᱮ ᱜᱩᱸᱰᱩᱨᱤᱭᱟᱹ ᱥᱤᱢᱟᱹ ᱛᱮᱧ ᱵᱚᱞᱚᱭᱮᱱᱟ, ᱚᱱᱠᱟ ᱵᱩᱡᱷᱟᱹᱣ ᱮᱱᱟ᱾ ᱟᱨ ᱵᱩᱡᱷᱟᱹᱣ ᱫᱚ ᱵᱟᱝ, ᱵᱩᱡᱷᱟᱹᱣ ᱩᱛᱟᱹᱨ ᱟᱠᱟᱫᱟᱹᱧ᱾ ᱟᱫᱚᱧ ᱞᱟᱹᱭ ᱩᱛᱟᱹᱨᱟᱫ ᱯᱮᱭᱟ ᱚᱱᱟᱛᱮ᱾ ᱱᱚᱰᱮ ᱩᱢᱩᱜ ᱠᱚ ᱦᱮᱡ ᱵᱟᱲᱟ ᱟᱠᱟᱱ ᱛᱟᱵᱚᱱᱟ, ᱩᱢᱩᱜ ᱠᱚ ᱦᱤᱡᱩᱜ ᱠᱟᱱᱟ᱾ ᱜᱟᱰᱟ ᱞᱮ ᱧᱟᱢ ᱠᱮᱜᱼᱟ, ᱜᱟᱰᱟ ᱱᱚᱜᱼᱚᱭ ᱯᱮ, ᱜᱟᱰᱟ ᱯᱮ ᱧᱮᱞᱮᱜᱼᱟ, ᱱᱚᱣᱟ ᱜᱟᱰᱟ ᱞᱮ ᱯᱟᱨᱚᱢ ᱠᱟᱛᱮᱫ ᱦᱟᱱᱟ ᱯᱟᱥᱴᱟ ᱟᱹᱛᱩ ᱫᱚ ᱜᱩᱸᱰᱩᱨᱤᱭᱟᱹ᱾ ᱟᱫᱚ ᱜᱩᱸᱰᱩᱨᱤᱭᱟᱹ ᱟᱹᱨᱤ ᱥᱤᱢᱟᱹ ᱥᱮᱴᱮᱨ ᱵᱟᱲᱟ ᱛᱮᱜᱮ ᱢᱟᱱᱮ ᱦᱚᱲᱢᱚ ᱠᱚᱢᱟ ᱛᱷᱟᱨ ᱛᱷᱟᱨᱟᱜ, ᱢᱟᱱᱮ ᱨᱩᱢᱩᱧ ᱜᱮ ᱵᱩᱡᱷᱟᱹᱜ ᱠᱟᱱᱟ᱾ ᱟᱫᱚ ᱱᱤᱱᱟᱹᱜ ᱠᱩᱥᱤ ᱞᱮ ᱵᱩᱡᱷᱟᱹᱣ ᱠᱮᱜᱼᱟ᱾ ᱦᱟᱯᱮ, ᱦᱟᱯᱮ, ᱱᱩᱢᱮ ᱦᱟᱯᱮ᱾ ᱮ, ᱴᱤᱯᱩ ᱦᱤᱡᱩᱜ ᱢᱮ᱾ ᱟᱞᱮ ᱱᱤᱱᱟᱹᱜ ᱠᱩᱥᱤ ᱞᱮ ᱵᱩᱡᱷᱟᱹᱣ ᱠᱮᱜᱼᱟ, ᱩᱱᱤ ᱟᱭᱳ ᱦᱚᱲ ᱞᱮ ᱧᱟᱢ ᱠᱮᱫᱮᱭᱟ, ᱢᱮᱛᱟᱭ ᱠᱟᱱᱟ, "ᱵᱟᱹᱵᱩ, ᱛᱮᱦᱮᱧ ᱫᱚ ᱵᱟᱥᱟᱜ ᱯᱮ, ᱛᱮᱦᱮᱧ ᱫᱚ ᱟᱞᱮ ᱯᱮ ᱪᱟᱞᱟᱜᱼᱟ, ᱵᱟᱥᱟ ᱠᱚᱞᱮ ᱵᱟᱥᱟᱜ ᱯᱮ ᱟᱞᱮ ᱟᱹᱛᱩ ᱨᱮᱜᱮ, ᱟᱞᱮ ᱚᱲᱟᱜ ᱨᱮᱜᱮ ᱵᱟᱥᱟᱜ ᱯᱮ, ᱟᱨ ᱜᱟᱯᱟ ᱪᱟᱞᱟᱜ ᱯᱮ", ᱚᱱᱠᱟ ᱠᱚ ᱢᱮᱛᱟ ᱞᱮ ᱠᱟᱱᱟ᱾ ᱟᱨᱦᱚᱸ ᱡᱟᱦᱟᱸᱭ ᱩᱢ ᱠᱟᱛᱮ ᱠᱚ ᱨᱟᱠᱟᱵ ᱮᱱᱟ, ᱩᱱᱠᱩ ᱠᱚᱲᱟ ᱠᱚ, ᱵᱟᱵᱟ ᱦᱚᱲ ᱠᱚ, ᱫᱟᱫᱟ ᱠᱚ, ᱵᱟᱹᱵᱩ ᱠᱚ ᱢᱮᱱᱟᱜ ᱠᱚᱣᱟ, ᱩᱱᱠᱩ ᱢᱮᱛᱟ ᱞᱮ ᱠᱟᱱᱟ, "ᱫᱟᱠᱟ ᱯᱮ ᱡᱚᱢ ᱟᱠᱟᱫ ᱥᱮ ᱵᱟᱝ? ᱵᱟᱠᱷᱟᱱ ᱪᱚᱞᱮ ᱤᱫᱤ ᱯᱮ, ᱫᱟᱠᱟ ᱞᱮ ᱡᱚᱢ ᱦᱚᱪᱚ ᱯᱮᱭᱟ, ᱟᱫᱚ ᱵᱚᱨᱚᱢ ᱧᱮᱞ ᱯᱮ, ᱛᱮᱦᱮᱧ ᱫᱚ ᱵᱟᱥᱟᱜ ᱯᱮ, ᱜᱟᱯᱟ ᱫᱚ ᱪᱟᱞᱟᱜ ᱯᱮ᱾" ᱟᱹᱰᱤ ᱵᱮᱥ ᱦᱚᱲ, ᱟᱹᱰᱤ ᱠᱩᱥᱤ ᱞᱮ ᱵᱩᱡᱷᱟᱹᱣ ᱠᱮᱜᱼᱟ, ᱵᱟᱝ? ᱪᱮᱫ ᱞᱮᱠᱟ ᱵᱮᱥ ᱵᱩᱡᱷᱟᱹᱣ ᱠᱮᱜᱼᱟ ᱥᱮ ᱵᱟᱝ? ᱟᱹᱰᱤ ᱵᱮᱥ᱾ ᱱᱩᱱᱟᱹᱜ ᱥᱚᱱᱢᱟᱱ ᱧᱟᱢᱟ ᱢᱮᱱᱛᱮ ᱵᱟᱝ ᱵᱟᱲᱟᱭ ᱦᱩᱭ ᱞᱮᱱᱟ, ᱵᱟᱝ? ᱦᱮᱸ? ᱢᱟᱱᱮ ᱯᱷᱟᱥᱴ ᱴᱟᱭᱤᱢ ᱱᱚᱰᱮ ᱦᱮᱡ ᱦᱩᱭᱱᱟ, ᱱᱤᱱᱟᱹᱜ ᱢᱟᱱᱮ ᱟᱹᱰᱤ ᱠᱩᱥᱤ ᱞᱮ ᱵᱩᱡᱷᱟᱹᱣ ᱠᱮᱜᱼᱟ᱾ ᱢᱟᱱᱮ ᱮᱢ ᱫᱚ ᱢᱟᱨᱟᱝ ᱠᱟᱛᱷᱟ ᱫᱚ ᱵᱟᱝ ᱠᱟᱱᱟ, ᱢᱟᱱᱮ ᱠᱩᱞᱤ ᱢᱮᱭᱟ ᱢᱤᱫᱴᱤᱡ ᱟᱹᱰᱤ ᱢᱟᱨᱟᱝ ᱠᱟᱛᱷᱟ ᱠᱟᱱᱟ, ᱥᱮ ᱵᱟᱝ? ᱦᱮᱸ? ᱯᱮ ᱧᱮᱞᱟ ᱜᱟᱰᱟ, ᱱᱚᱣᱟ ᱫᱚ ᱜᱟᱰᱟ ᱠᱟᱱᱟ᱾ ᱱᱚᱣᱟ ᱠᱟᱛᱷᱟ, ᱱᱚᱣᱟ ᱦᱚᱨ, ᱱᱚᱣᱟ ᱠᱟᱛᱷᱟ᱾ ᱨᱟᱥᱛᱟ ᱛᱮ ᱪᱟᱞᱟᱜ ᱠᱟᱱᱟ᱾ ᱚᱱᱟ ᱜᱟᱰᱟ ᱱᱚᱛᱮ ᱨᱮ ᱫᱟᱜ ᱤᱧ ᱧᱩ ᱠᱮᱜᱼᱟ ᱚᱸᱰᱮᱱᱟᱜ᱾ ᱴᱷᱤᱠ ᱜᱮ ᱵᱩᱡᱷᱟᱹᱜ ᱠᱟᱱᱟ᱾ ᱢᱟ ᱟᱢ ᱧᱩᱭ ᱢᱮ᱾ ᱢᱟ, ᱢᱟ, ᱫᱟᱜ ᱛᱟᱵᱚᱱ ᱧᱩᱭ ᱯᱮ, ᱱᱚᱸᱰᱮᱱᱟᱜ ᱫᱟᱜ ᱧᱩᱭ ᱛᱟᱵᱚᱱ ᱯᱮ᱾ ᱱᱚᱸᱰᱮᱱᱟᱜ ᱫᱟᱜ ᱫᱚ ᱨᱟᱱ ᱞᱮᱠᱟ ᱠᱟᱹᱢᱤᱭᱟ᱾ ᱥᱩᱵᱷᱚᱢ, ᱫᱟᱜ ᱧᱩ ᱧᱚᱜ ᱫᱮᱞᱟ᱾ ᱫᱮ ᱵᱟᱝ ᱜᱚᱜ ᱢᱮᱭᱟ, ᱦᱤᱡᱩᱜ ᱫᱮᱞᱟ᱾ ᱜᱚᱜ ᱢᱮ ᱟᱨ ᱵᱟᱠᱷᱟᱱ᱾ ᱢᱟ, ᱫᱮᱞᱟ, ᱜᱟᱱᱚᱜ ᱟᱢ ᱥᱮ? ᱜᱚᱜ ᱢᱮᱭᱟ ᱵᱟᱠᱷᱟᱱ ᱵᱟᱝ ᱛᱩᱞ ᱢᱮᱭᱟ᱾ ᱢᱟ, ᱤᱭᱟᱹ ᱢᱮ, ᱢᱟ᱾ ᱤᱭᱟᱹ, ᱜᱷᱚᱲᱟ ᱦᱚᱪᱚ᱾ ᱤᱧᱟᱹᱜ ᱜᱮ ᱞᱚᱜᱚᱱ ᱞᱚᱜᱚᱱ᱾ ᱤᱧᱟᱹᱜ ᱫᱚ ᱞᱚᱜᱚᱱ᱾ ᱪᱚᱞᱚ᱾ ᱧᱮᱞ ᱵᱤᱱ, ᱚᱠᱟ ᱥᱮᱫ ᱧᱮᱞ ᱵᱤᱱ᱾ ᱦᱮᱸ? ᱟᱨᱮ ᱵᱟᱯ ᱨᱮ, ᱚᱠᱟ ᱥᱮᱫ? ᱜᱩᱸᱰᱩᱨᱤᱭᱟᱹ ᱜᱟᱰᱟ᱾ ᱜᱩᱸᱰᱩᱨᱤᱭᱟᱹ ᱜᱟᱰᱟ ᱞᱮ ᱯᱟᱨᱚᱢᱚᱜ ᱠᱟᱱᱟ, ᱜᱩᱸᱰᱩᱨᱤᱭᱟᱹ ᱜᱟᱰᱟ᱾ ᱵᱟ᱾ ᱞᱚᱞᱚᱜ ᱠᱟᱱ ᱫᱚᱧ᱾ ᱦᱮᱸ, ᱫᱮᱞᱟ ᱥᱮ ᱥᱮᱴᱮᱨ ᱮᱱᱟ᱾ ᱱᱤᱛᱚᱜ ᱞᱮ ᱥᱮᱴᱮᱨᱚᱜ ᱞᱟᱹᱜᱤᱫ ᱱᱟᱦᱟᱜ ᱥᱩᱨ ᱛᱮ᱾ ᱚᱠᱚᱭ ᱴᱚᱞᱟ ᱦᱚᱲ ᱱᱚᱝᱠᱟ ᱫᱚ ᱥᱩᱨ ᱥᱩᱨ ᱠᱚ ᱴᱚᱴᱷᱟ᱾ ᱱᱩᱭ ᱯᱮ ᱧᱮᱞᱮᱫ ᱜᱮᱭᱟ, ᱱᱩᱭ ᱧᱩᱛᱩᱢ ᱦᱩᱭᱩᱜ ᱠᱟᱱ ᱛᱟᱹᱠᱤᱱᱟ ᱵᱤᱵᱤ ᱥᱤᱝ ᱥᱮ ᱪᱮᱫ ᱚᱞ ᱟᱠᱟᱱᱟ᱾ ᱱᱚᱰᱮ ᱠᱚ ᱫᱚᱱ ᱠᱟᱫᱮᱭᱟ᱾ ᱟᱨ ᱱᱚᱝᱠᱟ ᱜᱮ ᱟᱹᱰᱤ ᱜᱟᱱ ᱢᱮᱱᱟᱜᱼᱟ, ᱚᱱᱟ ᱵᱟᱠᱚ ᱯᱷᱟᱨᱪᱟ ᱧᱚᱜ ᱟᱠᱟᱫᱼᱟ ᱥᱮ, ᱵᱟᱠᱷᱟᱱ ᱵᱚ ᱯᱩᱨᱟᱹ ᱵᱚ ᱧᱮᱞ ᱠᱮᱭᱟ ᱦᱩᱱᱟᱹᱝ᱾ ᱟᱨ ᱢᱟᱲᱟᱝ ᱥᱮᱫ ᱦᱚᱸ ᱢᱮᱱᱟᱜ ᱜᱮᱭᱟ, ᱵᱚᱞᱚ ᱧᱚᱜᱚᱜᱼᱟ ᱵᱚ᱾ ᱟᱹᱰᱤ ᱜᱟᱱ ᱱᱚᱜᱼᱚ ᱱᱟ ᱠᱚᱨᱮ ᱠᱚ ᱛᱚᱯᱟ ᱠᱚᱣᱟ, ᱧᱮᱞ ᱠᱚᱣᱟ ᱯᱮ ᱱᱚᱜᱼᱚ ᱱᱟ ᱠᱚᱨᱮ᱾ ᱱᱚᱜᱼᱚᱭ, ᱚᱱᱮ ᱫᱷᱤᱨᱤ ᱯᱮ ᱧᱮᱞᱮᱜᱼᱟ, ᱱᱚᱜᱼᱚᱭ ᱢᱟᱱᱮ ᱡᱟᱦᱟᱸ ᱨᱮᱠᱚ ᱛᱚᱯᱟ ᱟᱠᱟᱫ ᱠᱚᱣᱟ ᱥᱮ, ᱚᱸᱰᱮ ᱧᱩᱛᱩᱢ ᱫᱷᱤᱨᱤ ᱨᱮ ᱚᱞ ᱟᱠᱟᱱᱟ᱾ ᱟᱫᱚ ᱚᱱᱟ ᱫᱷᱤᱨᱤ ᱠᱚᱫᱚ ᱚᱠᱟ ᱠᱚᱪᱚᱝ ᱵᱚᱞᱚ ᱧᱚᱜ ᱟᱠᱟᱱᱟ᱾ ᱟᱨ ᱚᱱᱠᱟ ᱢᱮᱱᱟᱜ ᱜᱮᱭᱟ ᱵᱷᱤᱛᱤᱨ ᱥᱮᱫ ᱟᱨᱦᱚᱸ᱾ ᱢᱟᱲᱟᱝ ᱥᱮᱫ ᱟᱹᱰᱤ ᱦᱟᱱᱛᱮ ᱢᱮᱱᱟᱜ ᱜᱮᱭᱟ, ᱦᱟᱱᱛᱮ ᱵᱚᱱ ᱧᱮᱞ ᱧᱚᱜᱟ ᱯᱟᱥᱮ᱾ ᱠᱷᱟᱹᱞᱤ ᱢᱤᱫᱴᱷᱮᱱ ᱞᱮ ᱧᱟᱢ ᱠᱮᱜᱼᱟ, ᱧᱩᱛᱩᱢ ᱞᱮ ᱧᱟᱢ ᱠᱮᱜᱼᱟ᱾ ᱱᱚᱜᱼᱚᱭ ᱯᱮ ᱧᱮᱞᱮᱫ ᱜᱮᱭᱟ, ᱱᱚᱰᱮ ᱧᱩᱛᱩᱢ ᱚᱞ ᱠᱟᱱᱟ ᱜᱚᱸᱫᱽᱨᱟ᱾ ᱱᱩᱠᱤᱱ ᱦᱚᱸ ᱯᱟᱞᱮ ᱱᱚᱣᱟ ᱞᱟᱹᱲᱦᱟᱹᱭ ᱨᱮ ᱯᱟᱞᱮ ᱠᱤᱱ ᱥᱟᱥᱟᱢᱤ ᱞᱮᱱ ᱜᱮᱭᱟ, ᱚᱱᱟᱛᱮ ᱧᱩᱛᱩᱢ ᱚᱞ ᱟᱠᱟᱱᱟ᱾ ᱚᱸᱰᱮ ᱠᱚ ᱫᱚᱦᱚ ᱠᱟᱜ ᱠᱤᱱᱟ᱾ ᱡᱟᱦᱟᱸ ᱛᱤᱱᱟᱹᱜ ᱠᱚ ᱱᱚᱣᱟ, ᱱᱩᱠᱩ ᱫᱚ ᱯᱟᱞᱮ ᱟᱹᱛᱩ ᱥᱩᱨ ᱨᱮᱱ ᱠᱟᱱᱟ ᱠᱚ᱾ ᱟᱨ ᱪᱮᱫᱟᱜ ᱥᱮ ᱧᱩᱛᱩᱢ ᱠᱟᱛᱮ ᱠᱚ ᱚᱞ ᱟᱠᱟᱫᱼᱟ, ᱱᱩᱠᱩ ᱫᱚ ᱜᱚᱸᱫᱽᱨᱟ᱾ ᱞᱟᱛᱟᱨ ᱴᱟᱭᱴᱮᱞ ᱚᱞ ᱟᱠᱟᱱᱟ ᱥᱮ ᱪᱮᱫ? ᱜᱚᱸᱫᱽᱨᱟ ᱱᱩᱭ ᱪᱤᱞᱤ ᱠᱚ? ᱱᱚᱣᱟ ᱯᱮ ᱧᱮᱞᱮᱫ ᱜᱮᱭᱟ, ᱱᱚᱰᱮ ᱠᱚ ᱫᱚᱦᱚ ᱠᱟᱜ ᱠᱤᱱᱟ᱾ ᱟᱨᱦᱚᱸ ᱱᱚᱣᱟ ᱫᱷᱟᱨᱮ ᱨᱮ ᱢᱮᱱᱟᱜᱼᱟ, ᱢᱟᱱᱮ ᱥᱩᱨ ᱥᱩᱨ ᱨᱮᱠᱚ ᱛᱚᱯᱟ ᱠᱟᱜ ᱠᱚᱣᱟ᱾ ᱱᱩᱭ ᱫᱚ ᱪᱤᱞᱤ ᱠᱟᱱᱟᱭ ᱧᱩᱛᱩᱢ ᱛᱟᱭ? ᱪᱮᱫ ᱵᱟᱭ ᱧᱮᱞ ᱴᱷᱤᱠᱚᱜ ᱠᱟᱱᱟ ᱚᱱᱟ᱾ ᱢᱟᱱᱮ ᱟᱵᱚᱣᱟᱜ ᱨᱟᱡᱽᱡᱚ ᱟᱵᱚ ᱵᱟᱧᱪᱟᱣ ᱞᱟᱹᱜᱤᱫ ᱠᱚ ᱪᱮᱥᱴᱟ ᱞᱮᱜᱼᱟ᱾ ᱟᱨ ᱪᱮ ᱩᱱᱟᱹᱜ ᱚᱠᱛᱚ ᱨᱮ ᱢᱟᱨᱟᱝ ᱵᱤᱯᱚᱫ ᱦᱤᱡᱩᱜᱼᱟ ᱢᱮᱱᱛᱮ ᱚᱠᱚᱭ ᱵᱟᱭ ᱵᱟᱲᱟᱭ ᱞᱮᱜᱼᱟ᱾ ᱟᱨ ᱚᱱᱠᱟᱜᱮ ᱦᱟᱱᱛᱮ ᱵᱷᱤᱛᱤᱨ ᱥᱮᱫ ᱨᱮ ᱢᱮᱱᱟᱜ ᱜᱮᱭᱟ ᱦᱟᱱᱛᱮ᱾ ᱱᱤᱛᱚᱜ ᱴᱷᱟᱹᱣᱠᱟᱹ ᱚᱱᱟ ᱡᱟᱭᱜᱟ ᱨᱮᱞᱮ ᱢᱮᱱᱟᱜ ᱞᱮᱭᱟ, ᱡᱟᱦᱟᱸ ᱨᱮ ᱩᱲᱤᱥᱥᱟ, ᱵᱤᱦᱟᱨ, ᱵᱮᱝᱜᱚᱞ ᱜᱚᱴᱟ ᱨᱮᱱ ᱠᱚ ᱡᱟᱣᱨᱟ ᱞᱮᱱᱟ᱾ ᱟᱨ ᱚᱱᱛᱮ ᱨᱮ ᱡᱟᱦᱟᱸ ᱵᱚᱱ ᱧᱮᱞ ᱠᱮᱜᱼᱟ, ᱚᱱᱟ ᱫᱷᱤᱨᱤ ᱠᱚ ᱚᱞ ᱟᱠᱟᱱ ᱧᱩᱛᱩᱢ ᱠᱚ, ᱵᱚᱞᱮ ᱟᱹᱛᱩ ᱥᱩᱨ ᱨᱮᱱ ᱠᱟᱱᱟ ᱠᱚ, ᱱᱚᱣᱟ ᱟᱹᱛᱩ ᱥᱩᱨ ᱨᱮᱱ ᱜᱮ, ᱜᱩᱱᱩᱰᱤ ᱟᱹᱛᱩ ᱠᱚᱨᱮᱱ, ᱛᱟᱨᱯᱚᱨᱮ ᱱᱚᱣᱟ ᱟᱵᱚ ᱱᱚᱣᱟ ᱥᱩᱨ ᱠᱚᱨᱮ ᱟᱹᱛᱩ ᱠᱚᱨᱮᱱ ᱯᱟᱞᱮ ᱚᱠᱚᱭ ᱠᱚᱠᱚ ᱛᱟᱦᱮᱸ ᱞᱮᱱᱟ, ᱩᱱᱠᱩᱣᱟᱜ ᱧᱩᱛᱩᱢ ᱠᱚ ᱚᱞ ᱟᱠᱟᱫᱼᱟ᱾ ᱟᱹᱰᱤ ᱫᱩᱠ ᱵᱩᱡᱷᱟᱹᱜ ᱠᱟᱱᱟ ᱛᱮᱦᱮᱧ ᱚᱸᱰᱮ ᱦᱮᱡ ᱠᱟᱛᱮ᱾ ᱢᱟᱱᱮ ᱟᱵᱚ ᱨᱟᱡᱽᱡᱚ ᱠᱚ ᱵᱟᱧᱪᱟᱣ ᱞᱟᱹᱜᱤᱫ ᱛᱤᱱᱟᱹᱜ ᱠᱚ ᱠᱩᱨᱩᱢᱩᱴᱩ ᱠᱚ ᱪᱷᱩᱴᱟᱹᱣ ᱞᱮᱱᱟ, ᱢᱮᱱᱠᱷᱟᱱ ᱱᱚᱝᱠᱟᱱ ᱯᱚᱨᱤᱥᱛᱷᱤᱛᱤ ᱦᱮᱡ ᱮᱱᱟ, ᱟᱹᱰᱤ ᱵᱷᱚᱭᱚᱝᱠᱚᱨ ᱯᱚᱨᱤᱥᱛᱷᱤᱛᱤ ᱦᱮᱡ ᱮᱱᱟ᱾ ᱛᱟᱭᱚᱢ 1949 ᱥᱟᱞ ᱯᱷᱮᱵᱽᱨᱩᱣᱟᱨᱤ᱾ ᱱᱚᱜᱼᱚ ᱱᱟ ᱡᱟᱭᱜᱟ ᱨᱮ, ᱚᱱᱮ ᱯᱮ ᱧᱮᱞᱮᱫ ᱜᱮᱭᱟ, ᱚᱱᱟ ᱵᱟᱹᱫᱽ ᱥᱮᱫ ᱨᱮ, ᱱᱚᱰᱮ ᱜᱮ ᱡᱚᱭᱯᱟᱞ ᱥᱤᱝ ᱢᱩᱱᱰᱟ ᱟᱨ ᱥᱩᱱᱮᱨᱟᱢ ᱜᱚᱢᱠᱮ ᱛᱟᱹᱠᱤᱱ ᱤᱫᱤᱭᱟᱛᱮ ᱟᱹᱰᱤ ᱢᱟᱨᱟᱝ ᱠᱤᱱ ᱢᱤᱴᱤᱝ ᱠᱤᱱ ᱫᱚᱦᱚ ᱞᱮᱫᱼᱟ᱾ ᱱᱚᱰᱮ ᱠᱚ ᱤᱱᱟᱹ ᱚᱸᱰᱮ ᱠᱚ ᱥᱚᱦᱤᱫ ᱞᱮᱱᱟ ᱟᱵᱚᱨᱮᱱ ᱡᱚᱣᱟᱱ ᱠᱚ, ᱟᱵᱚᱨᱮᱱ᱾ ᱱᱚᱜᱼᱚ ᱱᱟ ᱡᱟᱭᱜᱟ ᱨᱮ ᱟᱵᱚᱨᱮᱱ ᱵᱤᱨ ᱠᱚ ᱥᱚᱦᱤᱫ ᱞᱮᱱᱟ᱾ ᱟᱹᱰᱤ ᱫᱟᱭᱟ ᱜᱮ ᱦᱟᱡᱟᱨ ᱦᱟᱡᱟᱨ ᱟᱵᱚᱨᱮᱱ ᱟᱹᱫᱤᱵᱟᱹᱥᱤ ᱠᱚ ᱜᱚᱡ ᱦᱚᱪᱚ ᱞᱮᱱᱟ ᱜᱩᱞᱤ ᱠᱟᱱᱰ ᱛᱮ᱾ ᱱᱚᱣᱟ ᱡᱟᱦᱟᱸ ᱨᱮᱠᱚ ᱵᱚᱸᱜᱟ ᱵᱩᱨᱩᱭᱮᱫᱼᱟ, ᱱᱚᱰᱮ ᱜᱮ ᱟᱹᱰᱤ ᱢᱟᱨᱟᱝ ᱤᱛᱤᱦᱟᱥ ᱠᱟᱱ ᱛᱟᱵᱚᱱᱟ ᱟᱵᱚ ᱡᱚᱛᱚ ᱦᱚᱲ ᱠᱚ ᱞᱟᱹᱜᱤᱫ ᱛᱮ᱾ ᱡᱟᱭ ᱡᱤᱛ ᱡᱟᱦᱮᱨ ᱟᱭᱳ, ᱢᱟᱨᱟᱝ ᱵᱩᱨᱩ ᱦᱤᱨᱞᱟᱹ᱾ ᱢᱟ ᱜᱩᱸᱰᱩᱨᱤᱭᱟᱹ ᱜᱚᱯᱚᱡ ᱴᱟᱺᱰᱤ ᱨᱮ ᱢᱤᱫ ᱯᱷᱮᱰᱟ ᱥᱮᱨᱮᱧᱤᱧ ᱮᱢ ᱦᱚᱴᱚᱣᱟᱢ ᱠᱟᱱᱟ᱾ ᱟᱹᱵᱤᱱ ᱜᱮᱵᱤᱱ ᱛᱟᱦᱮᱸ ᱠᱟᱱᱟ ᱥᱩᱱᱟᱹᱨᱟᱢ ᱥᱚᱨᱮᱱ᱾ ᱠᱟᱹᱯᱤ ᱵᱩᱨᱩ ᱫᱟᱱᱟᱝ ᱨᱮ ᱵᱤᱫᱩ ᱪᱟᱸᱫᱟᱱ᱾ ᱥᱟᱜᱮᱱ ᱨᱟᱠᱟᱵ ᱟᱞᱮ᱾ ᱨᱟᱹᱥᱠᱟᱹ ᱜᱮ ᱚᱞ ᱪᱤᱠᱤ ᱫᱚ ᱥᱟᱜᱮᱱ ᱨᱟᱠᱟᱵ ᱟᱞᱮ᱾ ᱟᱹᱭᱩᱨ ᱞᱤᱫᱤᱧᱟᱢ ᱜᱩᱨᱩ ᱵᱟᱵᱟ, ᱥᱩᱛᱩᱜ ᱞᱤᱫᱤᱧᱟᱢ ᱫᱷᱚᱨᱚᱢ ᱦᱚᱨᱛᱮ᱾ ᱦᱮ ᱵᱟᱞᱮ ᱢᱩᱞᱩᱜ ᱪᱟᱸᱫᱚ ᱞᱮᱠᱟ ᱜᱮᱢ ᱦᱟᱹᱥᱩᱨᱩᱜᱼᱟ ᱜᱤᱦᱤᱭᱟᱞᱮ᱾ ᱵᱟᱞᱮ ᱢᱩᱞᱩᱜ ᱪᱟᱸᱫᱚ ᱞᱮᱠᱟ ᱜᱮᱢ ᱦᱟᱹᱥᱩᱨᱩᱜᱼᱟ ᱜᱤᱦᱤᱭᱟᱞᱮ᱾ ᱩᱭᱦᱟᱹᱨ ᱢᱤᱭᱟᱹᱧ ᱟᱢᱟᱜᱮ ᱜᱩᱨᱩ᱾ ᱛᱟᱲᱟᱢ ᱛᱟᱲᱟᱢ ᱛᱮ ᱞᱟᱸᱜᱟ ᱪᱟᱵᱟ ᱦᱩᱭᱱᱟ, ᱱᱤᱛᱚᱜ ᱫᱩᱲᱩᱵ ᱦᱩᱭ ᱠᱟᱱᱟ᱾ ᱟᱫᱚ ᱠᱚ ᱦᱤᱡᱩᱜ ᱠᱟᱱᱟ, ᱟᱞᱮᱨᱮᱱ ᱛᱤᱱᱟᱹᱜ ᱜᱟᱱ ᱦᱟᱱᱛᱮ ᱨᱮ ᱢᱮᱱᱟᱜ ᱠᱚᱣᱟ᱾ ᱟᱫᱚ ᱱᱤᱛᱚᱜ ᱞᱮ ᱪᱟᱞᱟᱜᱼᱟ ᱱᱟᱦᱟᱜ ᱚᱸᱰᱮ, ᱟᱫᱚᱞᱮ ᱪᱟᱞᱟᱜᱼᱟ ᱚᱲᱟᱜ᱾